ᱩᱱᱤ ᱞᱟᱹᱭ ᱠᱮᱫ ᱛᱟᱵᱚᱱᱟ, ᱟᱨᱦᱚᱸ ᱟᱹᱪᱩᱨ ᱢᱮ᱾ ᱴᱷᱤᱠ ᱜᱮᱭᱟ, ᱞᱟᱹᱭ ᱢᱮ᱾ ᱦᱟᱭ ᱜᱟᱭᱤᱥ, ᱥᱟᱱᱟᱢ ᱠᱚ ᱥᱟᱹᱜᱩᱱ ᱡᱚᱦᱟᱨ᱾ ᱡᱟᱦᱟᱸ ᱞᱮᱠᱟ ᱜᱮ ᱛᱮᱦᱮᱧ ᱢᱤᱫ ᱵᱞᱚᱜ ᱵᱷᱤᱰᱤᱭᱳᱧ ᱟᱹᱜᱩ ᱠᱟᱜ ᱛᱟᱵᱚᱱᱟ᱾ ᱛᱚ ᱛᱮᱦᱮᱧ ᱫᱚᱵᱚᱱ ᱪᱟᱞᱟᱜᱼᱟ ᱨᱟᱡᱽᱠᱷᱚᱸᱰ ᱯᱟᱛᱟ᱾ ᱪᱚᱞᱚ ᱵᱚᱱ ᱚᱱᱟ ᱯᱟᱛᱟ ᱨᱮᱜᱮ ᱵᱚᱱ ᱧᱟᱯᱟᱢᱟ ᱟᱨ ᱤᱱᱡᱚᱭᱟᱵᱚᱱ᱾ ᱪᱚᱞᱚ, ᱡᱟᱦᱟᱸᱭ ᱥᱟᱛᱮ ᱜᱟᱞᱢᱟᱨᱟᱣ ᱨᱮᱭᱟᱜ ᱫᱚᱨᱠᱟᱨ ᱢᱮᱱᱟᱜᱼᱟ, ᱪᱚᱞᱚ ᱚᱱᱟ ᱯᱟᱛᱟ ᱨᱮᱵᱚᱱ ᱧᱟᱯᱟᱢᱟ᱾ ᱚᱱᱟ ᱯᱟᱛᱟ, ᱨᱟᱡᱽᱠᱷᱚᱸᱰ ᱯᱟᱛᱟ᱾ ᱱᱚᱣᱟ ᱫᱚ ᱵᱷᱚᱠᱛᱟᱣᱟᱜ ᱠᱩᱢᱵᱟᱹ ᱚᱲᱟᱜ᱾ ᱦᱚᱸᱜᱼᱚᱭ ᱵᱚᱱ ᱧᱮᱞ ᱧᱟᱢ ᱮᱫᱟ, ᱦᱟᱱᱮ ᱵᱟᱲᱮ ᱫᱟᱨᱮ᱾ ᱚᱸᱰᱮ ᱫᱚ ᱵᱷᱚᱠᱛᱟ ᱦᱟᱱᱮ ᱚᱸᱰᱮ ᱠᱷᱚᱡ ᱠᱚ ᱛᱚᱞ ᱠᱚᱣᱟ, ᱚᱸᱰᱮ ᱠᱷᱚᱡ ᱠᱚ ᱟᱹᱪᱩᱨ ᱠᱚᱣᱟ ᱦᱟᱱᱮ ᱢᱟᱪᱟᱱ, ᱦᱟᱱᱮ ᱚᱱᱟ ᱢᱟᱪᱟᱱ ᱠᱚ ᱴᱷᱤᱠ ᱮᱫᱟ, ᱚᱱᱟ ᱪᱮᱫ ᱤᱭᱟᱹᱛᱮ᱾ ᱦᱚᱸᱜᱼᱚ ᱱᱚᱝᱠᱟ ᱦᱟᱱᱮ ᱵᱚᱱ ᱧᱮᱞ ᱧᱟᱢ ᱮᱫᱟ, ᱛᱟᱭᱱᱚᱢ ᱨᱮ ᱦᱟᱱᱮ ᱵᱚᱱ ᱧᱮᱞ ᱧᱟᱢ, ᱦᱚᱸᱜᱼᱚ ᱱᱚᱝᱠᱟ ᱨᱟᱡᱽᱠᱷᱚᱸᱰ ᱯᱟᱛᱟ ᱨᱮᱭᱟᱜ ᱦᱚᱸᱜᱼᱚ ᱱᱚᱝᱠᱟ ᱯᱮᱱᱰᱮᱞ ᱧᱮᱞᱚᱜ ᱠᱟᱱᱟ᱾ ᱱᱤᱭᱟᱹ ᱯᱮᱱᱰᱮᱞ ᱨᱮᱜᱮ ᱛᱮᱦᱮᱧᱟᱜ ᱫᱷᱟᱢᱟᱠᱟ ᱫᱚᱵᱚᱱ ᱦᱩᱭ ᱦᱚᱪᱚᱭᱟ᱾ ᱛᱚ ᱦᱚᱸᱜᱼᱚ ᱱᱚᱝᱠᱟ ᱧᱮᱞ ᱛᱟᱵᱚᱱ ᱯᱮ, ᱦᱚᱲ ᱟᱹᱣᱨᱤ ᱠᱚ ᱱᱤᱛᱚᱜ ᱵᱷᱚᱠᱛᱟ ᱠᱚ ᱜᱟᱭᱤᱥ, ᱱᱚᱰᱮ ᱫᱚᱵᱚᱱ ᱧᱮᱞ ᱧᱟᱢᱮ ᱠᱟᱱᱟ, ᱦᱟᱹᱱᱤ ᱵᱷᱚᱠᱛᱟ ᱠᱚ ᱛᱚᱞᱮ ᱠᱟᱱᱟ ᱟᱹᱪᱩᱨᱮ ᱞᱟᱹᱜᱤᱫ᱾ ᱵᱟᱴ ᱞᱟᱦᱟᱛᱮᱧ ᱫᱤᱥᱟᱹᱭᱟ, ᱛᱚᱠᱷᱚᱱ ᱫᱚ ᱵᱟᱹᱲᱥᱤ ᱯᱟᱛᱟ ᱛᱟᱦᱮᱸ ᱠᱟᱱᱟ, ᱱᱚᱛᱚᱢ ᱦᱚᱸᱠᱚ ᱛᱚᱞᱮᱫ ᱠᱚᱣᱟ ᱦᱚᱸᱜᱼᱚ ᱱᱚᱝᱠᱟ᱾ ᱟᱨ ᱰᱮᱵᱷᱞᱚᱯ ᱠᱟᱱᱟ ᱥᱮ ᱵᱟᱝ ᱰᱮᱵᱷᱞᱚᱯ ᱵᱚᱱ ᱧᱮᱞ ᱧᱟᱢ ᱮᱫᱟ ᱚᱱᱠᱟ᱾ ᱱᱚᱜᱼᱚᱭ ᱵᱷᱚᱠᱛᱟ ᱠᱚ ᱟᱹᱪᱩᱨᱮ ᱠᱟᱱᱟ᱾ ᱟᱵᱚ ᱥᱮᱫ ᱫᱚ ᱱᱚᱝᱠᱟ ᱛᱚᱞ ᱠᱟᱛᱮ, ᱵᱟᱴ ᱮᱴᱟᱜ ᱱᱟᱠᱷᱟ ᱨᱤᱧ ᱧᱮᱞ ᱠᱟᱜᱼᱟ ᱠᱤᱪᱷᱩ ᱠᱤᱪᱷᱩ ᱯᱟᱛᱟ, ᱚᱸᱰᱮ ᱫᱚ ᱵᱟᱹᱲᱥᱤ ᱠᱟᱛᱮ, ᱚᱨᱤᱡᱤᱱᱟᱞ ᱵᱟᱹᱲᱥᱤ, ᱮᱠᱫᱚᱢ ᱵᱟᱹᱲᱥᱤ ᱠᱟᱛᱮ ᱠᱚ ᱟᱹᱪᱩᱨ ᱠᱚᱣᱟ᱾ ᱱᱚᱸᱰᱮ ᱢᱟ ᱚᱱᱠᱟ ᱛᱚᱞ ᱱᱤᱥᱪᱤᱱ ᱛᱮ ᱟᱹᱪᱩᱨ᱾ ᱦᱟᱭ ᱜᱟᱭᱤᱥ, ᱚᱸᱰᱮ ᱱᱤᱛᱚᱜ ᱫᱚ ᱥᱮᱨᱮᱧ ᱥᱮᱨᱮᱧ ᱠᱚ ᱥᱮᱨᱮᱧ ᱠᱟᱱ ᱛᱟᱞᱮᱭᱟ ᱟᱨ ᱩᱱᱠᱩ ᱱᱟᱪᱚᱱᱤᱭᱟᱹ ᱯᱮ ᱧᱮᱞᱮᱫ ᱠᱚᱣᱟ ᱛᱚ, ᱜᱚᱴᱟ ᱠᱚ ᱫᱩᱞ ᱫᱩᱞᱟᱹᱣ ᱠᱮᱫᱟ, ᱜᱚᱴᱟ ᱫᱷᱩᱲᱤ ᱠᱚ ᱚᱴᱟᱝ ᱵᱟᱲᱟ ᱠᱮᱫᱟ᱾ ᱱᱚᱜᱼᱚᱭ ᱱᱤᱛᱚᱜ ᱢᱩᱪᱟᱹᱫ ᱯᱨᱳᱜᱨᱟᱢ ᱨᱮᱭᱟᱜ ᱢᱩᱪᱟᱹᱫ ᱥᱮᱨᱮᱧ ᱠᱟᱱ ᱛᱟᱞᱮᱭᱟ᱾ ᱟᱨ ᱜᱟᱯᱟ ᱵᱚᱱ ᱧᱮᱞ ᱧᱟᱢᱟ ᱱᱚᱜᱽᱨᱟ ᱯᱟᱛᱟ ᱨᱮᱭᱟᱜ ᱫᱷᱟᱢᱟᱠᱟ᱾ ᱱᱚᱜᱽᱨᱟ ᱨᱮᱦᱚᱸ ᱱᱤᱭᱟᱹ ᱴᱤᱢ ᱜᱮ ᱛᱟᱦᱮᱱᱟ᱾ ᱟᱨ ᱦᱩᱭ ᱫᱟᱲᱮᱭᱟᱜᱼᱟ ᱱᱩᱠᱩ ᱫᱚᱨᱥᱚᱠ ᱦᱚᱸᱠᱚ ᱛᱟᱦᱮᱱᱟ, ᱱᱩᱠᱩ ᱱᱟᱪᱚᱱᱤᱭᱟᱹ ᱦᱚᱸᱠᱚ ᱛᱟᱦᱮᱱᱟ, ᱟᱨ ᱱᱩᱠᱩ ᱢᱟᱹᱫᱟᱹᱲᱤᱭᱟᱹ ᱠᱚ ᱛᱟᱦᱮᱱᱟ ᱯᱟᱥᱮᱡ᱾ ᱪᱚᱞᱚ ᱵᱚᱱ ᱜᱟᱯᱟ ᱨᱮᱭᱟᱜ ᱵᱚᱱ ᱧᱮᱞᱟ᱾ ᱛᱮᱦᱮᱧ ᱫᱚ ᱱᱚᱜᱼᱚ ᱱᱚᱝᱠᱟ᱾ ᱪᱚᱞᱚ, ᱱᱤᱭᱟᱹ ᱵᱷᱤᱰᱤᱭᱳ ᱜᱮ ᱢᱩᱪᱟᱹᱫ᱾ ᱧᱮᱞ ᱧᱟᱢ ᱫᱟᱵᱚᱱ ᱚᱸᱰᱮ ᱠᱚ ᱦᱩᱭᱩᱜ ᱠᱟᱱᱟ ᱫᱤᱯᱚᱠ, ᱥᱚᱯᱚᱱ, ᱥᱟᱶᱛᱮ ᱡᱤᱵᱚᱱ ᱫᱟ, ᱱᱩᱠᱩ ᱢᱤᱭᱩᱡᱤᱥᱤᱭᱟᱱ ᱠᱟᱱᱟ᱾ ᱟᱨ ᱵᱟᱫ ᱵᱟᱹᱠᱤ ᱫᱚᱨᱥᱚᱠ ᱠᱚ ᱧᱮᱞᱚᱜ ᱠᱟᱱᱟ ᱯᱩᱨᱟᱹ ᱮᱠᱫᱚᱢ ᱠᱚ ᱴᱚᱯᱟᱴᱚᱯ ᱢᱮᱱ ᱜᱟᱱᱚᱜᱼᱟ, ᱥᱮ ᱪᱷᱟᱹᱯᱨᱤ ᱦᱚᱸ ᱢᱮᱱᱟᱜ ᱠᱚᱣᱟ ᱚᱱᱠᱟᱱ ᱠᱚᱜᱮ᱾ ᱪᱚᱞᱚ, ᱜᱟᱯᱟ ᱵᱚᱱ ᱧᱟᱯᱟᱢᱟ ᱱᱚᱜᱽᱨᱟ ᱨᱮ ᱧᱤᱫᱟᱹ ᱵᱮᱲᱟ᱾ ᱴᱷᱤᱠ ᱜᱮᱭᱟ, ᱛᱮᱦᱮᱧ ᱫᱚ ᱱᱤᱝᱠᱟ ᱜᱮ᱾